ᱠᱮᱥ ᱨᱮᱭᱟᱜ ᱢᱟᱢᱞᱟ ᱤᱧ 6 ᱰᱤᱥᱮᱢᱵᱚᱨ 2015 ᱨᱮ ᱵᱤᱱᱟᱹ ᱠᱟᱨᱚᱱ ᱛᱮ ᱱᱩᱠᱩ ᱠᱚᱜᱮ ᱢᱮᱥᱟ ᱠᱟᱛᱮ ᱟᱥᱮᱠᱟ, ᱢᱟᱦᱟᱞ, XYZ ᱤᱧᱟᱹᱜ ᱥᱟᱢᱟᱡᱤᱠ ᱵᱚᱦᱤᱥᱠᱟᱨ ᱠᱮᱜᱼᱟ ᱠᱚ᱾ ᱟᱨ ᱠᱚ ᱞᱟᱹᱭ ᱵᱟᱲᱟ ᱠᱮᱜᱼᱟ, ᱟᱵᱚᱣᱟᱜ ᱫᱚ ᱱᱚᱣᱟ ᱫᱚ ᱵᱤᱞᱠᱩᱞ ᱠᱟᱥᱴᱚᱢᱟᱨᱤ ᱞᱚ ᱠᱟᱱᱟ, ᱚᱫᱷᱤᱠᱟᱨ ᱠᱟᱱᱟ, ᱟᱵᱚ ᱪᱮᱛᱟᱱ ᱫᱚ ᱪᱤᱞᱤᱭᱟᱜ ᱠᱮᱥ ᱵᱟᱭ ᱦᱩᱭ ᱫᱟᱲᱮᱭᱟᱜᱼᱟ᱾ ᱤᱧᱤᱧ ᱠᱮᱥ ᱠᱟᱫ ᱠᱚᱣᱟ᱾ ᱢᱤᱫᱴᱟᱝ ᱠᱮᱥ ᱫᱚ 10 ᱠᱚᱨᱳᱲ ᱴᱟᱠᱟ ᱨᱮᱭᱟᱜ ᱢᱟᱱᱦᱟᱹᱱᱤ ᱠᱮᱥ, ᱟᱨ ᱢᱤᱫᱴᱟᱝ ᱠᱮᱥ ᱫᱚ ᱠᱨᱤᱢᱤᱱᱟᱞ ᱠᱮᱥ, ᱡᱮ ᱱᱩᱠᱩ ᱫᱚ ᱡᱮᱛᱮ ᱚᱯᱨᱟᱫᱷᱤ ᱠᱟᱱᱟ ᱠᱚ, ᱟᱹᱭᱤᱱ ᱠᱟᱹᱱᱩᱱ ᱵᱟᱠᱚ ᱵᱟᱛᱟᱣᱟ, ᱦᱚᱲ ᱜᱚᱜᱚᱡ ᱠᱟᱹᱢᱤ ᱨᱮ ᱢᱮᱱᱟᱜ ᱠᱚᱣᱟ, ᱦᱚᱲ ᱥᱟᱥᱚᱱ ᱠᱟᱹᱢᱤ ᱨᱮ ᱢᱮᱱᱟᱜ ᱠᱚᱣᱟ, ᱱᱩᱠᱩ ᱪᱮᱛᱟᱱ ᱨᱮ ᱠᱮᱥ ᱪᱟᱞᱟᱜ ᱢᱟ᱾ ᱟᱫᱚ ᱠᱮᱥ ᱨᱮᱠᱚ ᱞᱟᱹᱭ ᱵᱟᱲᱟ ᱠᱮᱫ ᱜᱮᱭᱟ, ᱟᱞᱮ ᱫᱚ ᱟᱹᱫᱤᱵᱟᱹᱥᱤ ᱠᱟᱱᱟᱞᱮ, ᱢᱟᱹᱡᱷᱤ ᱯᱟᱨᱜᱟᱱᱟ ᱵᱮᱵᱚᱥᱛᱷᱟ, ᱟᱞᱮᱭᱟᱜ ᱠᱟᱥᱴᱚᱢᱟᱨᱤ ᱞᱚ ᱢᱮᱱᱟᱜᱼᱟ᱾ ᱟᱫᱚ ᱠᱳᱨᱴ ᱮ ᱢᱮᱛᱟᱫ ᱠᱚᱣᱟ, ᱟᱹᱜᱩᱭ ᱯᱮ, ᱚᱠᱟᱨᱮ ᱞᱚ ᱛᱟᱯᱮ, ᱠᱤᱛᱟᱹᱵ ᱪᱮ ᱠᱟᱜᱚᱡᱽ, ᱟᱨ ᱚᱠᱚᱭ ᱯᱟᱥ ᱟᱠᱟᱫ, ᱚᱱᱟ ᱫᱚ ᱚᱠᱟ ᱯᱟᱨᱞᱤᱭᱟᱢᱮᱱᱴ ᱟᱥᱮᱢᱵᱞᱤ ᱨᱮ ᱯᱟᱥ ᱟᱠᱟᱱᱟ᱾ ᱟᱫᱚ ᱡᱟᱦᱟᱱᱟᱜ ᱛᱟᱦᱮᱱᱟ ᱛᱚᱵᱮ ᱛᱚᱢ ᱟᱹᱜᱩᱭᱟ᱾ ᱟᱫᱚ ᱱᱤᱛ ᱫᱚ ᱠᱮᱥ ᱪᱟᱞᱟᱜ ᱠᱟᱱᱟ᱾ ᱱᱚᱣᱟ ᱟᱹᱰᱤ ᱜᱚᱢᱵᱷᱤᱨ ᱢᱟᱢᱞᱟ ᱠᱟᱱᱟ ᱡᱮ ᱱᱚᱣᱟ ᱫᱷᱟᱹᱨᱛᱤ ᱨᱮ ᱟᱹᱫᱤᱵᱟᱹᱥᱤ ᱥᱟᱱᱛᱟᱞ ᱫᱚ ᱦᱩᱱᱟᱹᱝ ᱛᱤᱥ ᱦᱚᱸ ᱵᱟᱠᱚ ᱡᱩᱢᱤᱫ ᱠᱚᱜᱼᱟ, ᱛᱤᱥ ᱦᱚᱸ ᱱᱚᱣᱟ ᱢᱟᱨᱮ ᱡᱩᱜᱽ ᱨᱤᱱ ᱢᱟᱹᱡᱷᱤ, ᱢᱩᱨᱩᱠ ᱡᱩᱜᱽ, ᱵᱩᱞᱩᱜ ᱡᱩᱜᱽ ᱨᱤᱱ ᱢᱟᱹᱡᱷᱤ ᱠᱚᱴᱷᱮᱱ ᱩᱱᱠᱩᱣᱟᱜ ᱚᱱᱱᱭᱟᱭ ᱚᱛᱛᱟᱪᱟᱨ ᱠᱷᱚᱡ ᱵᱟᱠᱚ ᱟᱡᱟᱫ ᱠᱚᱜᱼᱟ᱾ ᱟᱫᱚ ᱱᱩᱠᱩ ᱨᱤᱱ ᱟᱹᱭᱩᱨᱤᱭᱟᱹ ᱠᱚ, ᱟᱵᱚᱨᱤᱱ ᱢᱟᱹᱡᱷᱤ ᱯᱟᱨᱜᱟᱱᱟ ᱠᱚ ᱵᱩᱡᱷᱟᱹᱣ ᱠᱚ ᱛᱟᱦᱮᱸᱫ, ᱟᱵᱚᱣᱟᱜ ᱫᱚ ᱠᱟᱥᱴᱚᱢᱟᱨᱤ ᱞᱚ ᱢᱮᱱᱟᱜᱼᱟ, ᱟᱵᱚᱣᱟᱜ ᱠᱟᱥᱴᱚᱢᱟᱨᱤ ᱞᱚ ᱫᱚ ᱵᱟᱹᱱᱩᱜᱼᱟ, ᱟᱵᱚᱣᱟᱜ ᱫᱚ ᱠᱟᱥᱴᱚᱢ ᱢᱮᱱᱟᱜᱼᱟ, ᱯᱚᱨᱚᱢᱯᱚᱨᱟ ᱢᱮᱱᱟᱜᱼᱟ, ᱵᱮᱥ ᱯᱚᱨᱚᱢᱯᱚᱨᱟ ᱦᱚᱸ ᱢᱮᱱᱟᱜᱼᱟ, ᱵᱟᱹᱲᱤᱡ ᱯᱚᱨᱚᱢᱯᱚᱨᱟ ᱦᱚᱸ ᱢᱮᱱᱟᱜᱼᱟ, ᱞᱮᱠᱤᱱ ᱞᱚ ᱫᱚ ᱵᱟᱹᱱᱩᱜᱼᱟ᱾ ᱠᱟᱨᱚᱱ ᱞᱚ ᱫᱚ ᱯᱟᱨᱞᱤᱭᱟᱢᱮᱱᱴ ᱟᱨ ᱮᱥᱮᱢᱵᱞᱤ ᱜᱮᱠᱚ ᱵᱮᱱᱟᱣ ᱫᱟᱲᱮᱭᱟᱜᱼᱟ, ᱥᱩᱯᱨᱤᱢ ᱠᱳᱨᱴ ᱟᱨ ᱦᱟᱭ ᱠᱳᱨᱴ ᱜᱮᱠᱚ ᱵᱮᱱᱟᱣ ᱫᱟᱲᱮᱭᱟᱜᱼᱟ, ᱡᱟᱦᱟᱸᱭ ᱜᱮ ᱫᱚ ᱞᱚ ᱫᱚ ᱵᱟᱭ ᱵᱮᱱᱟᱣ ᱫᱟᱲᱮᱭᱟᱜᱼᱟ᱾ ᱤᱱᱟᱹ ᱛᱟᱭᱚᱢ ᱡᱟᱦᱟᱱ ᱞᱚ ᱜᱮ ᱡᱩᱫᱤ ᱢᱮᱱᱟᱜ ᱨᱮᱦᱚᱸ, ᱥᱟᱢᱟᱡᱤᱠ ᱫᱷᱟᱨᱢᱤᱠ ᱞᱚ, ᱡᱮᱭᱥᱮ ᱢᱩᱥᱚᱞᱢᱟᱱ ᱠᱚᱣᱟᱜ ᱥᱟᱨᱤᱭᱟᱛ ᱠᱟᱹᱱᱩᱱ ᱠᱚ ᱢᱮᱛᱟᱜᱼᱟ, ᱟᱫᱚ ᱥᱟᱨᱤᱭᱟᱛ ᱠᱟᱹᱱᱩᱱ ᱨᱮ ᱛᱟᱦᱮᱸ ᱠᱟᱱᱟ ᱛᱤᱱ ᱛᱟᱞᱟᱠ, ᱯᱮ ᱫᱷᱟᱣ ᱛᱟᱞᱟᱠ, ᱛᱟᱞᱟᱠ, ᱛᱟᱞᱟᱠ ᱮ ᱢᱮᱱ ᱞᱮᱠᱷᱟᱱ ᱟᱡ ᱵᱟᱹᱦᱩ ᱫᱚ ᱢᱤᱫ ᱞᱮᱠᱟ ᱚᱱᱟ ᱵᱟᱯᱞᱟ ᱨᱮᱭᱟᱜ ᱥᱚᱢᱵᱚᱱᱫᱷ ᱠᱷᱚᱡ ᱫᱚᱭ ᱚᱪᱚᱜ ᱮᱱ ᱞᱮᱠᱟ᱾ ᱟᱫᱚ ᱢᱩᱥᱚᱞᱢᱟᱱ ᱢᱚᱦᱤᱞᱟ ᱠᱚ ᱥᱩᱯᱨᱤᱢ ᱠᱳᱨᱴ ᱨᱮᱠᱚ ᱯᱤᱴᱤᱥᱚᱱ ᱠᱚ ᱮᱢ ᱠᱮᱜᱼᱟ, ᱟᱞᱮ ᱥᱟᱞᱟᱜ ᱢᱟ ᱵᱚᱦᱩᱛ ᱚᱱᱱᱭᱟᱭ ᱚᱛᱛᱟᱪᱟᱨ ᱦᱩᱭᱩᱜ ᱠᱟᱱᱟ ᱱᱚᱣᱟ ᱛᱤᱱ ᱛᱟᱞᱟᱠ ᱢᱮᱱ ᱠᱟᱛᱮ᱾ ᱛᱟᱭᱚᱢ ᱥᱩᱯᱨᱤᱢ ᱠᱳᱨᱴ ᱮ ᱢᱮᱱ ᱠᱮᱜᱼᱟ, ᱴᱷᱤᱠ ᱜᱮᱭᱟ, ᱱᱚᱣᱟ ᱵᱚ ᱵᱤᱪᱟᱹᱨᱟ᱾ ᱟᱫᱚ ᱢᱩᱥᱚᱞᱢᱟᱱ ᱫᱷᱚᱨᱚᱢ ᱜᱩᱨᱩ, ᱥᱟᱢᱟᱡᱤᱠ ᱜᱩᱨᱩ ᱠᱚ ᱢᱮᱱ ᱠᱮᱜᱼᱟ, ᱱᱚᱣᱟ ᱫᱚ ᱟᱞᱮᱭᱟᱜ ᱥᱟᱨᱤᱭᱟᱛ ᱠᱟᱹᱱᱩᱱ, ᱢᱩᱥᱞᱤᱢ ᱞᱚ ᱨᱮᱭᱟᱜ ᱦᱤᱥᱥᱟᱹ ᱠᱟᱱᱟ, ᱱᱚᱣᱟ ᱪᱮᱛᱟᱱ ᱨᱮᱫᱚ ᱥᱩᱯᱨᱤᱢ ᱠᱳᱨᱴ ᱵᱟᱭ ᱯᱷᱮᱥᱞᱟ ᱫᱟᱲᱮᱭᱟᱜᱼᱟ᱾ ᱞᱮᱠᱤᱱ ᱥᱩᱯᱨᱤᱢ ᱠᱳᱨᱴ ᱱᱩᱠᱩᱭ ᱢᱮᱛᱟᱫ ᱠᱚᱣᱟ, ᱵᱷᱟᱨᱚᱛ ᱫᱤᱥᱚᱢ ᱨᱮᱫᱚ ᱵᱷᱟᱨᱚᱛ ᱨᱮᱭᱟᱜ ᱥᱚᱝᱵᱤᱫᱷᱟᱱ ᱠᱷᱚᱡ ᱢᱟᱨᱟᱝ ᱪᱮᱫ ᱦᱚᱸ ᱫᱷᱚᱨᱚᱢ ᱠᱟᱹᱱᱩᱱ ᱥᱮ ᱥᱚᱢᱟᱡᱽ ᱠᱟᱹᱱᱩᱱ ᱵᱟᱭ ᱦᱩᱭ ᱫᱟᱲᱮᱭᱟᱜ ᱠᱟᱱᱟ᱾ ᱟᱨ ᱛᱤᱱ ᱛᱟᱞᱟᱠ ᱫᱚ ᱛᱮᱦᱮᱧ ᱠᱷᱚᱡ ᱪᱟᱵᱟᱜ ᱠᱟᱱᱟ᱾ ᱟᱨ ᱡᱟᱦᱟᱸᱭ ᱵᱟᱯᱮ ᱵᱟᱛᱟᱜ ᱠᱷᱟᱱ ᱡᱮᱞ ᱥᱮᱱᱚᱜ ᱦᱩᱭᱩᱜᱼᱟ, ᱟᱯᱮ ᱪᱮᱛᱟᱱ ᱨᱮ ᱟᱯᱨᱟᱫᱷᱤᱠ ᱥᱟᱡᱟ ᱨᱮᱭᱟᱜ ᱯᱨᱟᱵᱫᱷᱟᱱ ᱵᱮᱱᱟᱜ ᱟᱨ ᱵᱮᱱᱟᱣ ᱮᱱᱟ᱾ ᱚᱱᱠᱟᱜᱮ ᱫᱚᱠᱠᱷᱤᱱ ᱵᱷᱟᱨᱚᱛ ᱨᱮ ᱠᱮᱨᱟᱞ ᱨᱮ ᱥᱟᱵᱨᱤᱢᱟᱞᱟ ᱢᱚᱱᱫᱤᱨ ᱨᱮ ᱢᱚᱱᱫᱤᱨ ᱨᱤᱱ ᱯᱩᱡᱟᱨᱤ ᱠᱚ ᱢᱮᱱ ᱠᱮᱜᱼᱟ, 300 ᱪᱮ 500 ᱥᱟᱞ ᱠᱷᱚᱡ ᱱᱚᱰᱮ ᱫᱚ ᱠᱩᱲᱤ ᱫᱚ ᱵᱚᱞᱚᱱ ᱨᱮᱭᱟᱜ ᱵᱟᱹᱱᱩᱜᱼᱟ᱾ ᱚᱸᱰᱮ ᱦᱚᱸ ᱠᱩᱲᱤ ᱠᱚ ᱥᱩᱯᱨᱤᱢ ᱠᱳᱨᱴ ᱨᱮ ᱠᱟᱛᱷᱟ ᱠᱚ ᱨᱟᱠᱟᱵ ᱠᱮᱜᱼᱟ, ᱟᱨᱮ ᱵᱷᱟᱹᱭ, ᱪᱮᱫᱟᱜ ᱠᱩᱲᱤ ᱵᱟᱠᱚ ᱵᱚᱞᱚᱱᱟ? ᱥᱩᱯᱨᱤᱢ ᱠᱳᱨᱴ ᱮ ᱵᱤᱪᱟᱹᱨ ᱠᱮᱜᱼᱟ, ᱯᱷᱟᱭᱥᱞᱟᱭ ᱮᱢ ᱠᱮᱜᱼᱟ ᱡᱮ ᱠᱩᱲᱤ ᱠᱚ ᱵᱚᱞᱚᱱ ᱜᱮᱭᱟ, ᱠᱚᱲᱟ ᱟᱨ ᱠᱩᱲᱤ ᱫᱚ ᱵᱷᱟᱨᱚᱛ ᱨᱮᱭᱟᱜ ᱥᱚᱝᱵᱤᱫᱷᱟᱱ ᱨᱮᱫᱚ ᱠᱤᱱ ᱵᱟᱨᱟᱵᱟᱨᱤ ᱜᱮᱭᱟ᱾ ᱟᱫᱚ ᱱᱚᱣᱟ ᱩᱫᱟᱦᱚᱨᱚᱱ ᱠᱚ ᱮᱢ ᱠᱟᱛᱮ ᱟᱯᱮ ᱱᱚᱣᱟ ᱵᱩᱡᱷᱟᱹᱣ ᱥᱟᱱᱟᱧ ᱠᱟᱱᱟ ᱡᱮ ᱥᱟᱱᱛᱟᱞ ᱥᱚᱢᱟᱡᱽ ᱨᱮ ᱢᱟᱹᱡᱷᱤ ᱯᱟᱨᱜᱟᱱᱟ ᱵᱮᱵᱚᱥᱛᱷᱟ ᱨᱮ ᱡᱟᱦᱟᱸ ᱡᱤᱱᱤᱥ ᱠᱚ ᱪᱟᱞᱟᱣ ᱦᱤᱡᱩᱜ ᱠᱟᱱ ᱛᱟᱦᱮᱸᱫ, ᱨᱩᱢᱩᱜ, ᱵᱩᱞᱩᱜ, ᱰᱟᱸᱰᱚᱢ, ᱵᱟᱨᱚᱱ, ᱰᱟᱹᱱ, ᱯᱟᱱᱛᱮ ᱪᱮ ᱥᱮᱸᱫᱽᱨᱟ, ᱦᱤᱸᱥᱟᱹ ᱥᱩᱭᱟᱹ, ᱵᱷᱳᱴ ᱠᱤᱨᱤᱧ ᱟᱹᱠᱷᱨᱤᱧ, ᱢᱚᱦᱤᱞᱟ ᱵᱤᱨᱳᱫᱷᱤ ᱢᱟᱱᱥᱤᱠᱛᱟ, ᱱᱚᱣᱟ ᱠᱚᱫᱚ ᱥᱚᱝᱵᱤᱫᱷᱟᱱ ᱟᱭᱤᱱ ᱵᱤᱨᱩᱫᱷ ᱨᱮᱭᱟᱜ ᱡᱤᱱᱤᱥ ᱠᱟᱱᱟ᱾ ᱞᱮᱠᱤᱱ ᱱᱚᱣᱟ ᱠᱚᱜᱮ ᱢᱟᱹᱡᱷᱤ ᱯᱟᱨᱜᱟᱱᱟ ᱠᱚ ᱞᱟᱹᱭᱟ, ᱱᱚᱣᱟ ᱫᱚ ᱟᱵᱚᱣᱟᱜ ᱚᱫᱷᱤᱠᱟᱨ ᱠᱟᱱᱟ᱾ ᱟᱨ ᱱᱩᱠᱩ ᱨᱤᱱ ᱟᱹᱭᱩᱨᱤᱭᱟᱹ ᱠᱚ, ᱜᱚᱢᱠᱮ ᱠᱚᱠᱚ ᱞᱟᱹᱭᱟᱠᱚ, ᱟᱵᱚᱣᱟᱜ ᱫᱚ ᱵᱷᱮᱜᱟᱨ ᱜᱮᱭᱟ ᱠᱟᱹᱱᱩᱱ᱾ ᱟᱫᱚ ᱤᱧ ᱟᱯᱮ ᱛᱷᱚᱲᱟᱧ ᱵᱩᱡᱷᱟᱹᱣᱮᱫ ᱯᱮᱭᱟ, ᱱᱚᱜᱼᱚᱭ ᱡᱮ ᱰᱟᱸᱰᱚᱢ ᱵᱟᱨᱚᱱ ᱠᱚ, ᱟᱨ ᱰᱟᱹᱱ ᱧᱩᱛᱩᱢ ᱛᱮ ᱦᱚᱲ ᱥᱟᱛᱟᱣ, ᱱᱚᱣᱟ ᱠᱚᱫᱚ ᱟᱯᱨᱟᱫᱷᱤᱠ ᱠᱟᱹᱱᱩᱱ ᱠᱟᱱᱟ, ᱜᱩᱱᱰᱟᱜᱟᱨᱫᱤ ᱠᱟᱱᱟ, ᱨᱟᱱᱫᱟᱨᱤ ᱠᱟᱱᱟ, ᱮᱠᱥᱴᱚᱨᱥᱚᱱ ᱟᱨ ᱠᱨᱤᱢᱤᱱᱟᱞ ᱮᱠᱥᱚᱱ ᱠᱟᱱᱟ᱾ ᱱᱚᱣᱟ ᱨᱮᱫᱚ ᱦᱚᱲ ᱡᱮᱞᱮ ᱥᱮᱱᱚᱜ᱾ ᱟᱫᱚ ᱱᱤᱛ ᱫᱚ ᱱᱟᱜ ᱟᱹᱫᱤᱵᱟᱹᱥᱤ ᱥᱮᱸᱜᱮᱞ ᱚᱵᱷᱤᱭᱟᱱᱟᱜ ᱱᱚᱜᱼᱚᱭ ᱡᱮ ᱥᱳᱥᱟᱞ ᱤᱱᱴᱟᱨᱵᱷᱮᱱᱥᱚᱱ, ᱥᱟᱢᱟᱡᱤᱠ ᱦᱚᱥᱛᱚᱠᱷᱮᱯ ᱵᱚ ᱮᱦᱚᱵ ᱠᱮᱜᱼᱟ, ᱤᱱᱟᱹᱠᱷᱟᱱ ᱱᱩᱠᱩ ᱢᱟᱹᱡᱷᱤ ᱯᱟᱨᱜᱟᱱᱟ ᱠᱚ ᱱᱟᱦᱟᱜ ᱱᱚᱣᱟ ᱫᱚ ᱪᱮᱫ ᱛᱮᱜᱮ ᱦᱩᱭ ᱟᱠᱚᱣᱟ᱾ ᱟᱨ ᱟᱵᱚᱨᱮᱱ ᱟᱹᱭᱩᱨᱤᱭᱟᱹ ᱠᱚ ᱟᱯᱮ ᱡᱟᱦᱟᱸ ᱞᱮᱠᱟ ᱰᱟᱸᱰᱚᱢ ᱵᱟᱨᱚᱱ ᱰᱟᱹᱱ ᱧᱟᱢ ᱵᱤᱨᱩᱫᱽ ᱨᱮ ᱛᱷᱟᱱᱟ ᱯᱩᱞᱤᱥ ᱨᱮᱯᱮ ᱚᱞ ᱠᱟᱛᱮ ᱯᱮ ᱮᱢᱟ ᱠᱚ ᱠᱟᱱᱟ, ᱛᱩᱨᱟᱹᱛ ᱩᱱᱠᱩ ᱮᱠᱥᱚᱱ ᱨᱮᱠᱚ ᱦᱤᱡᱩᱜ ᱠᱟᱱᱟ᱾ ᱤᱱᱟᱹᱠᱷᱟᱱ ᱱᱩᱠᱩᱣᱟᱜ ᱦᱩᱱᱟᱹᱝ ᱱᱚᱣᱟ ᱢᱟᱹᱡᱷᱤ ᱯᱟᱨᱜᱟᱱᱟ ᱠᱚᱣᱟᱜ ᱚᱫᱷᱤᱠᱟᱨ ᱨᱮ ᱡᱩᱫᱤ ᱢᱮᱱᱟᱜᱼᱟ ᱰᱟᱸᱰᱚᱢ ᱵᱟᱨᱚᱱ ᱰᱟᱹᱱ ᱧᱟᱢ, ᱱᱩᱠᱩ ᱦᱚᱸ ᱦᱩᱱᱟᱹᱝ ᱛᱷᱟᱱᱟ ᱯᱩᱞᱤᱥ ᱠᱚ ᱢᱮᱛᱟ ᱠᱚᱣᱟ, ᱟᱨᱮ ᱟᱞᱮ ᱞᱮ ᱰᱟᱸᱰᱚᱢ ᱟᱠᱟᱫ ᱯᱮᱭᱟ, ᱟᱨ ᱥᱮᱸᱜᱮᱞ ᱵᱟᱞᱟ ᱠᱚ ᱢᱮᱱᱮᱫᱼᱟ ᱟᱞᱚᱯᱮ ᱰᱟᱸᱰᱚᱢᱮᱭᱟ᱾ ᱤᱱᱟᱹᱠᱷᱟᱱ ᱛᱷᱟᱱᱟ ᱵᱟᱞᱟ ᱠᱚ ᱢᱮᱱᱟ, ᱟᱪᱪᱷᱟ ᱛᱚᱵᱮ ᱰᱟᱸᱰᱚᱢᱮ ᱯᱮ᱾ ᱩᱞᱴᱟᱹ ᱱᱩᱠᱩ ᱠᱚ ᱛᱚᱞ ᱠᱚᱣᱟ᱾ ᱤᱱᱟᱹᱠᱷᱟᱱ ᱤᱧ ᱟᱯᱮ ᱠᱚ ᱞᱟᱹᱭ ᱫᱚ ᱱᱚᱣᱟ ᱜᱮ ᱥᱟᱱᱟᱧ ᱠᱟᱱᱟ ᱡᱮ ᱯᱟᱪᱮᱫ ᱰᱟᱹᱱ ᱧᱩᱛᱩᱢ ᱛᱮ ᱱᱤᱵᱟᱨᱚᱱ ᱨᱮᱭᱟᱜ ᱠᱟᱹᱱᱩᱱ ᱫᱚ ᱵᱮᱱᱟᱣ ᱟᱠᱟᱱᱟ᱾ ᱛᱚ ᱤᱧ ᱟᱯᱮ ᱠᱚ ᱱᱚᱣᱟ ᱵᱩᱡᱷᱟᱹᱣ ᱥᱟᱱᱟᱧ ᱠᱟᱱᱟ ᱡᱮ ᱱᱚᱜᱼᱚᱭ ᱡᱮ ᱡᱷᱟᱲᱜᱨᱟᱢ ᱡᱤᱞᱟᱹ ᱡᱟᱢᱵᱚᱱᱤ ᱛᱷᱟᱱᱟ ᱪᱩᱴᱤᱭᱟᱹ ᱟᱹᱛᱩ ᱨᱮ ᱢᱟᱹᱡᱷᱤ ᱯᱟᱨᱜᱟᱱᱟ ᱢᱟᱦᱟᱞ ᱟᱨ ᱟᱵᱚᱨᱮᱱ ᱨᱩᱢᱩᱜ ᱠᱚ ᱢᱮᱥᱟ ᱠᱟᱛᱮ ᱢᱤᱫᱴᱟᱝ ᱢᱟᱹᱦᱤᱞᱟᱹ ᱰᱟᱹᱱ ᱠᱚ ᱰᱤᱠᱞᱮᱭᱟᱨ ᱠᱮᱫᱮᱭᱟ ᱟᱨ ᱠᱚ ᱠᱳᱥᱤᱥ ᱞᱟᱜᱼᱟ ᱡᱮ ᱚᱱᱟ ᱢᱟᱢᱞᱟ ᱫᱚ ᱟᱭᱥᱮ ᱜᱮ ᱦᱩᱱᱟᱹᱝ ᱟᱯᱚᱥ ᱨᱮ ᱜᱟᱞᱢᱟᱨᱟᱣ ᱠᱟᱛᱮ ᱪᱟᱵᱟᱭ ᱨᱮᱭᱟᱜ᱾ ᱞᱮᱠᱤᱱ ᱟᱵᱚ ᱥᱮᱫ ᱠᱷᱚᱱ ᱫᱟᱵᱟᱵ ᱯᱟᱲᱟᱣ ᱮᱱᱟ᱾ ᱤᱧᱟᱹᱜ ᱪᱤᱴᱷᱤ ᱢᱩᱠᱷᱭᱚᱢᱚᱱᱛᱨᱤ ᱴᱷᱮᱱ ᱥᱮᱱ ᱮᱱᱟ᱾ ᱢᱩᱠᱷᱭᱚᱢᱚᱱᱛᱨᱤ ᱴᱷᱮᱱ ᱠᱷᱚᱱ ᱡᱷᱟᱲᱜᱨᱟᱢ ᱡᱤᱞᱟᱹ ᱮᱥᱯᱤ ᱪᱮ ᱛᱷᱟᱱᱟ ᱣᱟᱞᱟ ᱠᱚ ᱴᱷᱮᱱ ᱱᱤᱨᱫᱮᱥ ᱦᱮᱡ ᱮᱱᱟ᱾ ᱤᱱᱟᱹᱠᱷᱟᱱ ᱱᱤᱛ ᱫᱚ ᱵᱟᱨ ᱦᱚᱲ ᱠᱤᱱ ᱟᱨᱮᱥᱴ ᱟᱠᱟᱱᱟ, ᱨᱩᱢ ᱠᱟᱛᱮ ᱰᱟᱹᱱ ᱞᱟᱹᱞᱟᱹᱭ ᱠᱤᱱ᱾ ᱴᱷᱤᱠ ᱚᱱᱠᱟ ᱜᱮ ᱟᱨᱦᱚᱸ ᱢᱤᱫᱴᱟᱝ ᱠᱮᱥ ᱱᱚᱜᱼᱚᱭ ᱵᱤᱱᱯᱩᱨ ᱛᱷᱟᱱᱟ ᱨᱮ ᱱᱩᱭ ᱜᱤᱨᱵᱟᱦᱟ ᱦᱟᱸᱥᱫᱟᱜ, ᱡᱟᱦᱟᱸᱭ ᱡᱷᱟᱲᱜᱨᱟᱢ ᱠᱷᱚᱱ ᱮᱢᱮᱞᱮ ᱟᱨ ᱱᱤᱛ ᱫᱚ ᱢᱚᱱᱛᱨᱤ, ᱚᱸᱰᱮ ᱦᱚᱸ ᱢᱤᱫ ᱦᱚᱲ ᱰᱟᱹᱱ ᱠᱚ ᱯᱨᱚᱢᱟᱱᱤᱛ ᱟᱠᱟᱫ ᱜᱮᱭᱟ ᱨᱩᱢ ᱠᱟᱛᱮ᱾ ᱟᱫᱚ ᱚᱸᱰᱮ ᱦᱚᱸ ᱟᱵᱚᱨᱮᱱ ᱱᱮᱛᱟ ᱠᱚ 9 ᱛᱟᱹᱨᱤᱠᱷ ᱠᱚ ᱥᱮᱱ ᱞᱮᱱᱟ, ᱱᱚᱜᱼᱚᱭ ᱦᱚᱞᱟ ᱢᱟᱦᱫᱮᱨ, ᱟᱨ ᱚᱞ ᱠᱟᱛᱮ ᱦᱚᱸᱠᱚ ᱮᱢ ᱠᱮᱜᱼᱟ᱾ ᱛᱚ ᱤᱧ ᱟᱯᱮ ᱠᱚ ᱱᱚᱣᱟ ᱞᱟᱹᱭ ᱥᱟᱱᱟᱧ ᱠᱟᱱᱟ, ᱱᱚᱣᱟ ᱠᱟᱹᱢᱤ ᱫᱚ ᱟᱹᱰᱤ ᱢᱟᱨᱟᱝ ᱠᱟᱹᱢᱤ ᱟᱵᱚ ᱵᱚ ᱮᱦᱚᱵ ᱟᱠᱟᱫᱼᱟ᱾ ᱱᱚᱣᱟ ᱫᱚ ᱦᱤᱭᱩᱢᱮᱱ ᱨᱟᱭᱤᱴᱥ ᱨᱮᱭᱟᱜ ᱠᱟᱹᱢᱤ ᱦᱚᱸ ᱠᱟᱱᱟ, ᱟᱨ ᱟᱵᱚᱣᱟᱜ ᱵᱷᱟᱨᱚᱛ ᱫᱤᱥᱚᱢ ᱨᱮ ᱡᱟᱦᱟᱸ ᱥᱚᱝᱵᱤᱫᱷᱟᱱᱤᱠ ᱚᱫᱷᱤᱠᱟᱨ ᱢᱮᱱᱟᱜᱼᱟ, ᱢᱩᱞ ᱚᱫᱷᱤᱠᱟᱨ, ᱚᱱᱟ ᱨᱮᱭᱟᱜ ᱠᱟᱹᱢᱤ ᱦᱚᱸ ᱠᱟᱱᱟ᱾ ᱟᱨ ᱟᱵᱚ ᱛᱟᱞᱟᱨᱮ ᱱᱚᱣᱟ ᱢᱟᱹᱡᱷᱤ ᱯᱟᱨᱜᱟᱱᱟ ᱵᱮᱵᱚᱥᱛᱷᱟ ᱫᱚ ᱢᱤᱫ ᱞᱮᱠᱟ ᱫᱚ ᱟᱵᱚᱨᱤᱱ ᱦᱚᱲ ᱠᱚ ᱥᱣᱟᱥᱳᱥᱚᱱ ᱧᱩᱛᱩᱢ ᱛᱮ ᱢᱤᱫ ᱞᱮᱠᱟ ᱥᱣᱟᱥᱳᱥᱚᱱ ᱦᱩᱭᱩᱜ ᱠᱟᱱᱟ᱾ ᱥᱣᱟᱥᱟᱥᱚᱱ ᱫᱚ ᱵᱟᱝᱟ, ᱥᱣᱟᱥᱳᱥᱚᱱ, ᱚᱛᱛᱟᱪᱟᱨ᱾ ᱟᱫᱚ ᱱᱚᱣᱟ ᱡᱷᱟᱲᱜᱨᱟᱢ ᱴᱤᱢ ᱟᱥᱟ ᱨᱤᱱ ᱟᱹᱰᱤ ᱵᱮᱥ ᱠᱚ ᱠᱟᱹᱢᱤ ᱟᱠᱟᱫ, ᱚᱱᱟ ᱞᱟᱹᱜᱤᱫ ᱟᱹᱰᱤ ᱟᱹᱰᱤ ᱥᱟᱨᱦᱟᱣ᱾ ᱟᱨ ᱟᱯᱮ ᱠᱚᱦᱚᱸ ᱱᱚᱣᱟ ᱢᱟᱫᱽᱫᱷᱚᱢ ᱛᱮ ᱵᱟᱲᱟᱭ ᱯᱮ ᱡᱮ ᱡᱟᱦᱟᱸ ᱨᱮᱜᱮ ᱱᱤᱛ ᱫᱚ ᱰᱟᱸᱰᱚᱢ ᱵᱟᱨᱚᱱ ᱰᱟᱹᱱ ᱧᱟᱢ ᱧᱩᱛᱩᱢ ᱛᱮ, ᱵᱟᱠᱷᱟᱱ ᱦᱤᱥᱟᱹ ᱥᱩᱭᱟᱹ ᱠᱟᱨᱚᱱ ᱛᱮᱦᱚᱸ ᱡᱟᱦᱟᱱᱟᱜ ᱦᱚᱲ ᱵᱟᱹᱲᱤᱡ ᱠᱚ ᱯᱷᱚᱭᱥᱞᱟᱭᱟ, ᱢᱟᱹᱡᱷᱤ ᱯᱟᱨᱜᱟᱱᱟ ᱧᱩᱛᱩᱢ ᱛᱮ, ᱢᱟᱹᱡᱷᱤ ᱢᱚᱬᱮ ᱦᱚᱲ ᱧᱩᱛᱩᱢ ᱛᱮ, ᱟᱵᱚ ᱚᱸᱰᱮ ᱵᱚ ᱦᱚᱥᱛᱚᱠᱷᱮᱯᱟ᱾ ᱱᱚᱣᱟ ᱜᱮ ᱩᱯᱟᱹᱭ ᱠᱟᱱᱟ ᱥᱚᱢᱟᱡᱽ ᱵᱟᱧᱪᱟᱣ ᱨᱮᱭᱟᱜ᱾ ᱰᱷᱮᱨ ᱫᱟᱲᱮ ᱛᱮ, ᱜᱚᱨᱚᱡᱽ ᱛᱮ, ᱫᱩᱞᱟᱹᱲ ᱛᱮ ᱟᱵᱚᱣᱟᱜ ᱠᱟᱹᱢᱤ ᱵᱚ ᱵᱟᱲᱦᱟᱣ ᱢᱟ᱾ ᱟᱨ ᱱᱚᱣᱟ ᱠᱟᱹᱢᱤ ᱨᱮ ᱠᱷᱩᱵ ᱨᱟᱹᱥᱠᱟᱹ ᱵᱚ ᱵᱩᱡᱷᱟᱹᱣ ᱢᱟ᱾ ᱚᱲᱟᱜ ᱫᱩᱣᱟᱹᱨ ᱫᱚ ᱱᱚᱝᱠᱟ ᱜᱮ ᱛᱟᱦᱮᱱᱟ, ᱡᱟᱦᱟᱸ ᱛᱤᱱᱟᱹᱜ ᱚᱲᱟᱜ ᱫᱩᱣᱟᱹᱨ ᱵᱚ ᱦᱟᱹᱢᱵᱩᱫ ᱠᱟᱜ ᱨᱮᱦᱚᱸ, ᱥᱚᱢᱟᱡᱽ ᱡᱩᱫᱤ ᱵᱟᱭ ᱵᱟᱧᱪᱟᱜᱼᱟ, ᱟᱵᱚᱣᱟᱜ ᱚᱲᱟᱜ ᱫᱩᱣᱟᱹᱨ ᱦᱚᱸ ᱵᱟᱭ ᱵᱟᱧᱪᱟᱜᱼᱟ᱾ ᱟᱨ ᱥᱚᱢᱟᱡᱽ ᱢᱟᱱᱮ ᱫᱚ ᱱᱤᱛ ᱫᱚᱵᱚ ᱵᱟᱰᱟᱭ ᱠᱮᱜᱼᱟ ᱡᱮ ᱡᱩᱢᱤᱫᱚᱜ ᱛᱮ ᱦᱩᱭᱩᱜᱼᱟ, ᱵᱟᱹᱲᱤᱡᱟᱜ ᱠᱚ ᱵᱟᱹᱜᱤ ᱛᱮ ᱦᱩᱭᱩᱜᱼᱟ, ᱟᱨ ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱠᱚ ᱵᱟᱧᱪᱟᱣ ᱦᱩᱭᱩᱜᱼᱟ᱾ ᱟᱨ ᱱᱚᱣᱟ ᱯᱮᱭᱟ ᱠᱟᱹᱢᱤ ᱜᱮ ᱟᱵᱚᱣᱟᱜ ᱟᱹᱫᱤᱵᱟᱹᱥᱤ ᱥᱚᱢᱟᱡᱽ ᱥᱮ ᱥᱟᱱᱛᱟᱞ ᱥᱚᱢᱟᱡᱽ ᱫᱚ ᱱᱤᱛ ᱦᱟᱹᱵᱤᱡ ᱵᱟᱭ ᱠᱟᱹᱢᱤ ᱟᱠᱟᱫᱼᱟ᱾ ᱡᱩᱢᱤᱫ ᱨᱮᱭᱟᱜ ᱠᱟᱛᱷᱟ, ᱵᱟᱹᱲᱤᱡᱟᱜ ᱪᱤᱱᱦᱟᱹᱣ ᱠᱟᱛᱮ ᱪᱟᱵᱟᱭ ᱨᱮᱭᱟᱜ ᱠᱟᱛᱷᱟ, ᱟᱨ ᱦᱟᱥᱟ ᱵᱷᱟᱥᱟ ᱡᱟᱹᱛᱤ ᱫᱷᱚᱨᱚᱢ ᱫᱩᱞᱟᱹᱲ ᱨᱮᱭᱟᱜ ᱠᱟᱛᱷᱟ, ᱡᱤᱛᱠᱟᱹᱨ ᱨᱮᱭᱟᱜ ᱠᱟᱛᱷᱟ᱾ ᱛᱚ ᱟᱵᱚ ᱱᱤᱛ ᱵᱚ ᱠᱟᱹᱢᱤ ᱠᱟᱱᱟ, ᱟᱨ ᱴᱷᱤᱠ ᱜᱮᱵᱚ ᱠᱟᱹᱢᱤ ᱠᱟᱱᱟ᱾ ᱟᱨ ᱵᱟᱝᱠᱷᱟᱱ ᱦᱩᱱᱟᱹᱝ ᱱᱚᱣᱟ ᱠᱷᱤᱞᱟᱯ ᱨᱮ ᱛᱚᱨᱠᱚᱯᱩᱨᱱᱚ ᱵᱷᱟᱵᱽᱛᱮ ᱡᱟᱦᱟᱸᱭ ᱠᱚ ᱠᱟᱛᱷᱟ ᱠᱚ ᱥᱟᱢᱟᱝ ᱠᱮᱭᱟ᱾ ᱟᱫᱚ ᱚᱱᱠᱟᱱᱟᱜ ᱪᱮᱫ ᱦᱚᱸ ᱵᱟᱹᱱᱩᱜᱼᱟ᱾ ᱱᱩᱠᱩ ᱢᱟᱨᱮ ᱫᱚᱠᱟᱱᱫᱟᱨ ᱧᱮᱞᱮᱜᱼᱟ ᱠᱚ ᱫᱚᱠᱟᱱ ᱵᱚᱱᱫᱚᱜ ᱞᱮᱠᱟ, ᱚᱱᱟᱛᱮ ᱛᱷᱚᱲᱟ ᱩᱱᱠᱩ ᱟᱠᱚ ᱞᱮᱠᱟ ᱠᱚ ᱪᱮᱥᱴᱟᱭᱟ, ᱞᱮᱠᱤᱱ ᱚᱱᱟ ᱫᱚ ᱵᱟᱭ ᱜᱟᱱᱚᱜᱼᱟ᱾ ᱠᱟᱨᱚᱱ ᱡᱟᱦᱟᱸ ᱡᱤᱱᱤᱥ ᱵᱟᱹᱲᱤᱡ ᱜᱮᱭᱟ, ᱵᱟᱭ ᱴᱷᱤᱠᱟ, ᱚᱱᱟ ᱡᱤᱱᱤᱥ ᱫᱚ ᱦᱚᱲ ᱵᱟᱠᱚ ᱠᱩᱥᱤᱭᱟᱜ ᱜᱮᱭᱟ᱾ ᱵᱤᱠᱚᱞᱯᱚ ᱧᱟᱢ ᱞᱮᱠᱷᱟᱱ ᱠᱚ ᱵᱚᱫᱚᱞᱚᱜ ᱜᱮᱭᱟ᱾ ᱡᱮᱭᱥᱮ ᱢᱤᱫᱴᱟᱝ ᱰᱟᱠᱛᱚᱨ ᱟᱹᱰᱤ ᱫᱤᱱ ᱠᱷᱚᱱ ᱮ ᱨᱟᱱᱮᱫ ᱢᱮᱭᱟ, ᱵᱟᱢ ᱵᱮᱥᱚᱜᱼᱟ, ᱛᱚ ᱵᱤᱠᱚᱞᱯ ᱰᱟᱠᱛᱚᱨᱮᱢ ᱧᱟᱢ ᱞᱮᱠᱷᱟᱱ ᱟᱢᱮᱢ ᱥᱮᱱᱚᱜ ᱜᱮᱭᱟ᱾ ᱛᱚ ᱚᱱᱠᱟᱜᱮ ᱟᱵᱚ ᱟᱹᱫᱤᱵᱟᱹᱥᱤ ᱥᱚᱢᱟᱡᱽ ᱥᱟᱢᱟᱝ ᱨᱮ ᱡᱩᱢᱤᱫᱚᱜ ᱟᱨ ᱡᱤᱛᱠᱟᱹᱨᱚᱜ ᱞᱟᱹᱜᱤᱫ ᱟᱹᱰᱤ ᱪᱮᱨᱦᱟ ᱵᱤᱠᱚᱞᱯᱚ ᱥᱟᱢᱟᱝ ᱟᱠᱟᱜᱼᱟ᱾ ᱟᱫᱚ ᱠᱟᱹᱢᱤ ᱵᱚ ᱥᱯᱤᱰ ᱞᱮᱠᱷᱟᱱ ᱟᱨ ᱥᱚᱢᱟᱡᱽ ᱧᱮᱞ ᱧᱟᱢᱚᱜᱼᱟ ᱧᱩᱛ ᱠᱷᱚᱡ ᱢᱟᱨᱥᱟᱞ ᱥᱮᱫ, ᱟᱨ ᱟᱵᱚ ᱦᱚᱸ ᱨᱟᱹᱥᱠᱟᱹ ᱵᱚ ᱵᱩᱡᱷᱟᱹᱣᱟ ᱡᱮ ᱟᱵᱚᱣᱟᱜ ᱯᱚᱨᱤᱥᱨᱚᱢ ᱛᱮ, ᱟᱵᱚᱣᱟᱜ ᱜᱚᱲᱚ ᱛᱮ ᱟᱵᱚᱣᱟᱜ ᱥᱚᱢᱟᱡᱽ ᱪᱮᱫ ᱞᱮᱠᱟᱨᱮ ᱧᱩᱛ ᱠᱷᱚᱡ, ᱡᱩᱜᱽ ᱡᱩᱜᱽ ᱠᱷᱚᱡ ᱢᱟᱨᱥᱟᱞ ᱥᱮᱫ ᱦᱮᱡ ᱥᱮᱴᱮᱨ ᱮᱱᱟ᱾